ᱟᱵᱚᱨᱮᱱ ᱡᱟᱦᱟᱸ ᱛᱤᱱᱟᱹᱜ ᱱᱩᱠᱩ ᱱᱮᱛᱟ ᱢᱚᱱᱛᱨᱤ ᱥᱮᱛᱟ ᱠᱚ ᱢᱮᱱᱟᱜ ᱠᱚᱣᱟ, ᱱᱩᱠᱩ ᱠᱚᱴᱷᱮᱱ ᱢᱟᱛᱚ ᱪᱮᱫ ᱦᱚᱸ ᱟᱵᱚ ᱚᱱᱠᱟᱱᱟᱜ ᱩᱱᱠᱩᱣᱟᱜ ᱢᱚᱪᱟ ᱠᱷᱚᱱᱟᱜ ᱪᱮᱫ ᱦᱚᱸ ᱵᱟᱝᱵᱚᱱ ᱟᱸᱡᱚᱢᱮᱜᱼᱟ᱾ ᱡᱚᱦᱟᱨ ᱜᱮ ᱥᱟᱱᱟᱢ ᱠᱚ, ᱡᱟᱦᱟᱸ ᱠᱚᱯᱮ ᱥᱮᱴᱮᱨ ᱠᱟᱱᱟ, ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱟᱞᱚᱯᱮ ᱥᱠᱤᱯ ᱛᱟᱵᱚᱱᱟ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱜᱚᱦᱚᱲ ᱠᱟᱛᱮ ᱟᱞᱚᱯᱮ ᱧᱮᱞ ᱛᱟᱵᱚᱱᱟ᱾ ᱟᱹᱰᱤ ᱤᱱᱴᱟᱨᱮᱥᱴᱤᱝ ᱵᱷᱤᱰᱤᱭᱳ ᱜᱮ ᱠᱟᱱᱟ, ᱟᱹᱰᱤ ᱞᱟᱹᱠᱛᱤᱭᱟᱱ ᱵᱷᱤᱰᱤᱭᱳ ᱜᱮ ᱠᱟᱱ ᱛᱟᱵᱚᱱᱟ᱾ ᱟᱨ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱫᱚ ᱯᱳᱭᱞᱳ ᱨᱮ ᱦᱟᱸᱜ ᱯᱨᱤᱭᱚ ᱦᱮᱢᱵᱨᱚᱢ ᱪᱮᱫ ᱮ ᱢᱮᱱᱮᱫ ᱛᱟᱵᱚᱱᱟ, ᱡᱟᱦᱟᱸ ᱟᱥᱟᱢ ᱤᱫᱤ ᱠᱟᱛᱮᱫ, ᱟᱥᱟᱢ ᱨᱮ ᱡᱟᱦᱟᱸ ᱜᱷᱚᱴᱚᱱᱟ ᱠᱚ ᱜᱷᱚᱴᱟᱜ ᱠᱟᱱᱟ, ᱚᱱᱟ ᱤᱫᱤ ᱠᱟᱛᱮᱫ ᱪᱮᱫ ᱮ ᱢᱮᱱᱮᱫᱼᱟ, ᱚᱱᱟᱜᱮ ᱯᱳᱭᱞᱳ ᱧᱮᱞ ᱛᱟᱵᱚᱱ ᱯᱮ᱾ ᱟᱫᱚ ᱤᱱᱟᱹ ᱛᱟᱭᱚᱢ ᱦᱟᱸᱜ ᱤᱧᱟᱹᱜ ᱠᱤᱪᱷᱩ ᱠᱟᱛᱷᱟ ᱠᱚ ᱢᱮᱱᱟᱜᱼᱟ, ᱟᱨ ᱠᱟᱹᱴᱤᱡ ᱢᱩᱪᱟᱹᱫ ᱫᱷᱟᱹᱨᱤᱡ ᱜᱮ ᱧᱮᱞ ᱛᱟᱵᱚᱱ ᱯᱮ, ᱟᱯᱮ ᱴᱷᱮᱱ ᱤᱧᱟᱹᱜ ᱱᱮᱦᱚᱨ᱾ ᱛᱚ ᱴᱷᱤᱠ ᱜᱮᱭᱟ ᱛᱟᱵᱚᱱ, ᱚᱱᱟ ᱵᱚᱱ ᱧᱮᱞ ᱞᱮᱜᱮ᱾ ᱡᱚᱛᱚ ᱠᱚ ᱡᱚᱦᱟᱨ᱾ ᱛᱤᱦᱤᱧ ᱟᱨᱦᱚᱸ ᱱᱚᱰᱮ ᱡᱟᱦᱟᱸ ᱫᱚᱠᱠᱷᱤᱱ ᱠᱟᱨᱤᱜᱟᱸᱣ ᱨᱮ ᱡᱟᱦᱟᱸ ᱯᱷᱮᱢᱤᱞᱤ ᱠᱚ ᱡᱮᱨᱮᱫ ᱟᱠᱟᱫᱼᱟ, ᱟᱛᱟᱨ ᱟᱠᱟᱫᱼᱟ, ᱚᱱᱟ ᱡᱟᱭᱜᱟ ᱨᱮ ᱥᱮᱴᱮᱨ ᱦᱩᱭ ᱟᱠᱟᱱᱟ᱾ ᱟᱨ ᱛᱤᱦᱤᱧ ᱱᱚᱣᱟ ᱞᱟᱹᱜᱤᱫ ᱛᱮᱜᱮ ᱟᱨᱦᱚᱸ ᱱᱚᱣᱟ ᱠᱟᱛᱷᱟᱧ ᱨᱚᱲᱮᱫᱼᱟ ᱥᱮ ᱱᱚᱰᱮᱧ ᱥᱮᱴᱮᱨ ᱟᱠᱟᱱᱟ ᱡᱮ ᱟᱵᱚ ᱛᱤᱦᱤᱧ ᱱᱚᱣᱟ ᱫᱚ ᱥᱳᱥᱟᱞ ᱢᱤᱰᱤᱭᱟ ᱡᱟᱢᱟᱱᱟ ᱠᱟᱱᱟ, ᱰᱤᱡᱤᱴᱟᱞ ᱡᱩᱜᱽ ᱠᱟᱱᱟ᱾ ᱛᱚ ᱠᱷᱟᱹᱞᱤ ᱞᱟᱛᱟᱨ ᱜᱨᱟᱣᱩᱱᱰ ᱨᱮᱫᱚ ᱵᱟᱝ, ᱥᱮ ᱠᱷᱟᱹᱞᱤ ᱯᱨᱚᱥᱟᱥᱚᱱ ᱴᱷᱮᱱ ᱦᱚᱸ ᱵᱟᱝ, ᱠᱷᱟᱹᱞᱤ ᱯᱟᱣᱟᱨ ᱤᱫᱤ ᱠᱟᱛᱮ ᱦᱚᱸ ᱵᱟᱝ, ᱟᱵᱚ ᱰᱤᱡᱤᱴᱟᱞᱤ ᱦᱚᱸ ᱯᱨᱚᱴᱮᱥᱴ ᱨᱮᱱᱟᱜ ᱡᱟᱹᱨᱩᱲ ᱢᱮᱱᱟᱜ ᱛᱟᱵᱚᱱᱟ᱾ ᱛᱮᱦᱮᱧ ᱟᱵᱚ ᱵᱚᱱ ᱵᱟᱲᱟᱭᱟ, ᱛᱮᱦᱮᱧ ᱟᱵᱚ ᱥᱳᱥᱟᱞ ᱢᱤᱰᱤᱭᱟ ᱨᱮ ᱟᱵᱚ ᱥᱟᱱᱛᱟᱲ ᱟᱹᱫᱤᱵᱟᱹᱥᱤ ᱠᱚ ᱥᱮ ᱡᱚᱛᱚ ᱟᱹᱫᱤᱵᱟᱹᱥᱤ ᱠᱚ ᱢᱤᱞᱟᱹᱣ ᱠᱟᱛᱮ ᱨᱮᱦᱚᱸ ᱟᱵᱚ ᱟᱹᱰᱤᱜᱟᱱ ᱮᱠᱴᱤᱵᱷ ᱤᱭᱩᱡᱟᱨᱥ ᱢᱮᱱᱟᱜ ᱵᱚᱱᱟ ᱥᱳᱥᱟᱞ ᱢᱤᱰᱤᱭᱟ ᱨᱮ, ᱯᱷᱮᱥᱵᱩᱠ ᱦᱩᱭᱮᱱ, ᱤᱱᱥᱴᱟᱜᱨᱟᱢ ᱦᱩᱭᱮᱱ, ᱴᱩᱭᱴᱟᱨ ᱦᱩᱭᱮᱱ᱾ ᱛᱚ ᱡᱚᱛᱚ ᱦᱚᱲ ᱴᱷᱮᱱ ᱱᱮᱦᱚᱨᱤᱧ ᱫᱚᱦᱚᱭᱟ, ᱢᱤᱫᱴᱮᱱ ᱯᱳᱥᱴ ᱦᱟᱸᱜ ᱥᱮᱨᱚᱜᱼᱟ ᱡᱚᱛᱚ ᱦᱚᱲ ᱴᱷᱮᱱ, ᱟᱨ ᱚᱱᱟ ᱯᱳᱥᱴ ᱫᱚ ᱤᱧᱟᱹᱜ ᱯᱷᱮᱥᱵᱩᱠ ᱮᱠᱟᱣᱩᱱᱴ ᱨᱮ ᱥᱮ ᱢᱤᱰᱤᱭᱟ ᱦᱚᱛᱮ ᱛᱮ ᱜᱚᱴᱟ ᱡᱟᱭᱜᱟ ᱱᱟᱦᱟᱜ ᱮᱵᱮᱞᱮᱵᱚᱞᱚᱜᱼᱟ᱾ ᱟᱨ ᱚᱱᱟ ᱯᱳᱥᱴ ᱫᱚ ᱟᱵᱚ ᱜᱟᱯᱟ 28 ᱛᱟᱹᱨᱤᱠᱷ ᱥᱮᱛᱟᱜ ᱵᱮᱞᱟ, 28 ᱛᱟᱹᱨᱤᱠᱷ ᱥᱮᱛᱟᱜ ᱵᱮᱞᱟ 8 ᱠᱷᱚᱱ 9 ᱵᱟᱡᱮ ᱫᱷᱟᱹᱨᱤᱡ ᱛᱮ ᱚᱱᱟ ᱯᱳᱥᱴ ᱫᱚ ᱡᱚᱛᱚ ᱦᱚᱲ ᱢᱤᱫ ᱫᱷᱟᱣ ᱛᱮᱵᱚᱱ ᱯᱳᱥᱴᱟ᱾ ᱟᱨ ᱚᱱᱟᱨᱮ ᱟᱵᱚ ᱨᱟᱥᱴᱨᱚᱯᱚᱛᱤ ᱵᱚᱱ ᱢᱮᱱᱥᱚᱱᱮᱭᱟ, ᱯᱨᱚᱫᱷᱟᱱ ᱢᱚᱱᱛᱨᱤ ᱵᱚᱱ ᱢᱮᱱᱥᱚᱱᱮᱭᱟ, ᱦᱳᱢ ᱢᱤᱱᱤᱥᱴᱟᱨ ᱵᱚᱱ ᱢᱮᱱᱥᱚᱱᱮᱭᱟ, ᱤᱱᱟᱹ ᱠᱟᱛᱮ ᱦᱤᱢᱚᱱᱛᱚ ᱵᱤᱥᱣᱚ ᱥᱚᱨᱢᱟ ᱡᱟᱦᱟᱸ ᱪᱤᱯ ᱢᱤᱱᱤᱥᱴᱟᱨ ᱟᱥᱟᱢ, ᱩᱱᱤ ᱵᱚᱱ ᱢᱮᱱᱥᱚᱱᱮᱭᱟ, CMO office Assam, ᱩᱱᱤ ᱵᱚᱱ ᱢᱮᱱᱥᱚᱱᱮᱭᱟ᱾ ᱤᱱᱟᱹ ᱛᱟᱭᱚᱢ ᱦᱮᱥᱴᱮᱜᱽ ᱵᱚᱱ ᱚᱞᱟ ᱡᱟᱥᱴᱤᱥ ᱯᱷᱚᱨ ᱥᱟᱱᱛᱟᱞ᱾ ᱟᱵᱚ ᱱᱚᱣᱟ ᱡᱚᱛᱚ ᱦᱚᱲ ᱢᱤᱫ ᱫᱷᱟᱣ ᱛᱮ, ᱠᱷᱟᱹᱞᱤ ᱟᱥᱟᱢ ᱫᱚ ᱵᱟᱝ, ᱳᱭᱮᱥᱴ ᱵᱮᱝᱜᱚᱞ, ᱡᱷᱟᱲᱠᱷᱚᱸᱰ, ᱩᱲᱤᱥᱥᱟ, ᱡᱟᱦᱟᱸᱭ ᱜᱮ ᱡᱟᱦᱟᱸ ᱡᱟᱭᱜᱟ ᱨᱮ ᱢᱮᱱᱟᱜ ᱵᱚᱱᱟ, ᱟᱵᱚ ᱥᱳᱥᱟᱞ ᱢᱤᱰᱤᱭᱟ ᱨᱮ ᱮᱠᱴᱤᱵᱷ ᱢᱮᱱᱟᱜ ᱵᱚᱱᱟ, ᱟᱵᱚ ᱡᱮᱢᱚᱱ ᱡᱚᱛᱚ ᱦᱚᱲ ᱜᱟᱯᱟ ᱡᱚᱛᱚ ᱦᱚᱲ ᱵᱚᱱ ᱫᱤᱥᱟᱹ ᱫᱚᱦᱚᱭᱟ, 28 ᱛᱟᱹᱨᱤᱠᱷ ᱥᱮᱛᱟᱜ ᱵᱮᱞᱟ 8 ᱠᱷᱚᱱ 9 ᱵᱟᱡᱮ ᱡᱚᱛᱚ ᱦᱚᱲ ᱵᱚᱱ ᱯᱳᱥᱴᱟ ᱟᱨ ᱱᱚᱣᱟ ᱱᱩᱠᱩ ᱠᱚ ᱢᱮᱱᱥᱚᱱ ᱠᱟᱛᱮ ᱟᱵᱚ #JusticeForSantal ᱱᱚᱣᱟ ᱴᱮᱜᱽ ᱞᱟᱜᱟᱣ ᱠᱟᱛᱮ ᱡᱚᱛᱚ ᱦᱚᱲ ᱯᱷᱮᱥᱵᱩᱠ, ᱤᱱᱥᱴᱟᱜᱨᱟᱢ ᱟᱨ ᱴᱩᱭᱴᱟᱨ ᱨᱮᱵᱚᱱ ᱴᱩᱭᱤᱴ ᱢᱟ ᱡᱚᱛᱚ ᱦᱚᱲ᱾ ᱱᱚᱣᱟ ᱡᱚᱛᱚ ᱦᱚᱲ ᱴᱷᱮᱱ ᱱᱮᱦᱚᱨᱚᱜᱼᱟ, ᱡᱟᱦᱟᱸ ᱛᱤᱱᱟᱹᱜ ᱜᱮ ᱤᱭᱩᱴᱩᱵᱽ ᱪᱮᱱᱮᱞ ᱢᱮᱱᱟᱜ ᱠᱚᱣᱟ, ᱡᱟᱦᱟᱸ ᱛᱤᱱᱟᱹᱜ ᱜᱮ ᱤᱱᱯᱷᱞᱩᱭᱮᱱᱥᱟᱨ ᱢᱮᱱᱟᱜ ᱠᱚᱣᱟ ᱥᱳᱥᱟᱞ ᱢᱤᱰᱤᱭᱟ ᱨᱮ, ᱡᱟᱦᱟᱸ ᱛᱤᱱᱟᱹᱜ ᱜᱮ ᱱᱤᱭᱩᱡᱽ ᱪᱮᱱᱮᱞ ᱠᱚ ᱢᱮᱱᱟᱜᱼᱟ, ᱡᱚᱛᱚ ᱠᱷᱚᱱ ᱵᱟᱹᱲᱛᱤ ᱠᱷᱚᱱ ᱵᱟᱹᱲᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱡᱚᱛᱚ ᱦᱚᱲ ᱴᱷᱮᱱ, ᱜᱷᱟᱨᱚᱸᱡᱽ ᱜᱷᱟᱨᱚᱸᱡᱽ, ᱚᱲᱟᱜ ᱚᱲᱟᱜ, ᱦᱚᱲ ᱦᱚᱲ ᱴᱷᱮᱱ ᱡᱮᱢᱚᱱ ᱱᱚᱣᱟ ᱠᱟᱛᱷᱟ ᱥᱮᱴᱮᱨᱚᱜ ᱟᱨ ᱱᱚᱣᱟ ᱠᱟᱛᱷᱟ ᱯᱮ ᱵᱟᱲᱟᱭ ᱦᱚᱪᱚ ᱠᱚᱣᱟ᱾ ᱡᱚᱛᱚ ᱦᱚᱲ ᱱᱚᱣᱟ ᱯᱳᱥᱴ ᱦᱩᱭᱩᱜᱼᱟ, ᱪᱮᱫᱟᱜ ᱡᱮ ᱟᱵᱚ ᱡᱩᱫᱤ ᱥᱮᱢ ᱴᱟᱭᱤᱢ ᱨᱮ ᱜᱚᱴᱟ ᱡᱟᱭᱜᱟ ᱱᱚᱝᱠᱟ ᱵᱚᱱ ᱯᱳᱥᱴᱟ, ᱡᱩᱫᱤ ᱡᱟᱹᱥᱛᱤ ᱵᱟᱝ 20-25 ᱦᱟᱡᱟᱨ ᱦᱚᱸ ᱡᱩᱫᱤ ᱯᱳᱥᱴ ᱦᱤᱡᱩᱜᱼᱟ, ᱛᱚᱵᱮ ᱟᱵᱚᱣᱟᱜ ᱯᱳᱥᱴ ᱪᱤᱠᱟᱹᱜᱼᱟ? ᱴᱨᱮᱱᱰᱚᱜᱼᱟ᱾ ᱟᱨ ᱴᱨᱮᱱᱰ ᱞᱮᱱᱠᱷᱟᱱ ᱛᱚᱵᱮ ᱤᱱᱴᱟᱨᱱᱮᱥᱱᱟᱞ ᱱᱤᱭᱩᱡᱽ ᱵᱮᱱᱟᱜᱼᱟ, ᱤᱱᱴᱟᱨᱱᱮᱥᱱᱟᱞ ᱢᱤᱰᱤᱭᱟ ᱠᱚ ᱠᱚᱵᱷᱟᱨᱟ᱾ ᱤᱱᱴᱟᱨᱱᱮᱥᱱᱟᱞ ᱢᱤᱰᱤᱭᱟ ᱠᱚ ᱠᱚᱵᱷᱟᱨ ᱞᱮᱠᱷᱟᱱ ᱟᱵᱚ ᱪᱮᱫ ᱦᱩᱭᱩᱜᱼᱟ? ᱦᱤᱭᱩᱢᱮᱱ ᱨᱟᱭᱤᱴᱥ ᱣᱟᱞᱟ ᱦᱚᱸ ᱥᱟᱯᱳᱨᱴ ᱦᱚᱸᱵᱚᱱ ᱧᱟᱢᱟ᱾ ᱟᱨ ᱡᱚᱠᱷᱚᱱ ᱦᱤᱭᱩᱢᱮᱱ ᱨᱟᱭᱤᱴᱥ ᱣᱟᱞᱟ ᱱᱚᱣᱟ ᱤᱫᱤ ᱠᱟᱛᱮ ᱵᱟᱨᱦᱮ ᱡᱟᱭᱜᱟ ᱨᱮᱦᱚᱸ ᱠᱚ ᱪᱟᱨᱪᱟᱭᱟ, ᱮᱸᱰᱮᱠᱷᱟᱱ ᱱᱚᱰᱮᱱ ᱠᱚ ᱯᱨᱚᱥᱟᱥᱚᱱ ᱢᱮᱱᱟᱜ ᱠᱚᱣᱟ, ᱟᱠᱚ ᱱᱚᱰᱮᱱ ᱠᱚ ᱦᱚᱲ ᱪᱟᱞᱟᱣ ᱠᱟᱛᱮ ᱯᱨᱚᱥᱟᱥᱚᱱ ᱠᱟᱹᱢᱤ ᱞᱟᱹᱜᱤᱫ ᱱᱮᱦᱚᱨᱚᱜ ᱨᱮᱱᱟᱜ ᱡᱟᱹᱨᱩᱲ ᱵᱟᱹᱱᱩᱜᱼᱟ᱾ ᱟᱠᱚ ᱯᱨᱮᱥᱟᱨ ᱠᱚ ᱧᱟᱢᱟ ᱟᱵᱚ ᱞᱟᱹᱜᱤᱫ, ᱱᱚᱰᱮᱱ ᱠᱚ ᱦᱚᱲ ᱡᱟᱦᱟᱸ ᱛᱤᱱᱟᱹᱜ ᱠᱚ ᱮᱯᱷᱮᱠᱴ ᱟᱠᱟᱱᱟ ᱩᱱᱠᱩ ᱞᱟᱹᱜᱤᱫ ᱠᱟᱹᱢᱤ ᱞᱟᱹᱜᱤᱫ ᱛᱮ᱾ ᱛᱚ ᱱᱚᱣᱟ ᱜᱮ ᱱᱮᱦᱚᱨᱮᱫ ᱟᱹᱧ ᱡᱚᱛᱚ ᱦᱚᱲ ᱴᱷᱮᱱ, ᱱᱚᱣᱟ ᱡᱟᱦᱟᱸᱧ ᱢᱮᱱ ᱠᱮᱜᱼᱟ, ᱱᱚᱣᱟ ᱯᱳᱥᱴ ᱫᱚ ᱡᱚᱛᱚ ᱦᱚᱲ ᱡᱮᱢᱚᱱ ᱵᱚᱱ ᱯᱳᱥᱴ ᱢᱟ ᱜᱟᱯᱟ ᱥᱮᱛᱟᱜ 8 ᱵᱟᱡᱮ ᱠᱷᱚᱱ 9 ᱵᱟᱡᱮ ᱵᱷᱤᱛᱨᱤ ᱛᱮ᱾ ᱟᱵᱚᱨᱮᱱ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱮᱠᱴᱤᱵᱷ ᱢᱮᱱᱟᱜ ᱠᱚᱣᱟ, ᱡᱚᱛᱚ ᱡᱟᱭᱜᱟ ᱨᱮ ᱡᱮᱢᱚᱱ ᱵᱚᱱ ᱯᱳᱥᱴ ᱢᱟ᱾ ᱟᱨ ᱱᱚᱣᱟ ᱤᱭᱟᱹ ᱫᱚ ᱛᱤᱦᱤᱧ ᱫᱤᱱᱟᱹᱜ ᱟᱹᱭᱩᱵ ᱵᱷᱤᱛᱨᱤ ᱛᱮᱜᱮ ᱜᱚᱴᱟ ᱡᱟᱭᱜᱟ ᱨᱮᱜᱮ ᱮᱵᱮᱞᱮᱵᱚᱞᱚᱜᱼᱟ, ᱡᱟᱦᱟᱸ ᱯᱳᱥᱴ ᱦᱩᱭᱩᱜᱼᱟ, ᱪᱮᱫ ᱚᱞ ᱦᱩᱭᱩᱜᱼᱟ ᱟᱨ ᱪᱮᱫ ᱞᱮᱠᱟ, ᱚᱠᱚᱭ ᱠᱚ ᱢᱮᱱᱥᱚᱱ ᱠᱚ ᱦᱩᱭᱩᱜᱼᱟ, ᱪᱮᱫ ᱠᱚ, ᱚᱱᱟ ᱜᱟᱯᱟ ᱫᱤᱱᱟᱹᱱ ᱟᱯᱮ ᱥᱳᱥᱟᱞ ᱢᱤᱰᱤᱭᱟ ᱢᱟᱫᱽᱫᱷᱚᱢ ᱛᱮᱜᱮ ᱥᱮ ᱢᱤᱰᱤᱭᱟ ᱢᱟᱫᱽᱫᱷᱚᱢ ᱛᱮᱜᱮ ᱟᱯᱮ ᱮᱵᱮᱞᱮᱵᱚᱞ ᱯᱮ ᱧᱟᱢᱟ᱾ ᱠᱷᱚᱡᱽ ᱛᱚᱞᱟ ᱦᱚᱸ ᱠᱟᱹᱴᱤᱡ ᱦᱟᱛᱟᱣ ᱛᱟᱵᱚᱱ ᱯᱮ᱾ ᱟᱨ ᱜᱟᱯᱟ ᱡᱚᱛᱚ ᱦᱚᱲ, ᱡᱟᱹᱥᱛᱤ ᱜᱷᱟᱹᱲᱤᱡ ᱵᱟᱝ ᱞᱟᱜᱟᱜᱼᱟ ᱢᱤᱫᱴᱮᱱ ᱯᱳᱥᱴ ᱞᱟᱹᱜᱤᱫ, ᱠᱚᱢ ᱥᱮ ᱠᱚᱢ ᱟᱵᱚ 1 ᱠᱷᱚᱱ 1.5 ᱢᱤᱱᱤᱴ ᱵᱷᱤᱛᱨᱤ ᱨᱮᱜᱮ ᱯᱮᱭᱟ ᱡᱟᱭᱜᱟ ᱨᱮ, ᱯᱮᱭᱟ ᱯᱞᱟᱴᱯᱷᱚᱨᱢ ᱨᱮᱵᱚᱱ ᱯᱳᱥᱴ ᱫᱟᱲᱮᱭᱟᱜᱼᱟ᱾ ᱡᱟᱹᱥᱛᱤ ᱥᱚᱢᱚᱭ ᱦᱚᱸ ᱵᱟᱝ ᱞᱟᱜᱟᱜᱼᱟ᱾ ᱡᱟᱦᱟᱸᱭ ᱜᱮ ᱡᱟᱦᱟᱸ ᱛᱤᱱᱟᱹᱜ ᱠᱟᱹᱢᱤ ᱨᱮᱜᱮ ᱵᱮᱥᱛᱚ ᱨᱮᱵᱚᱱ ᱛᱟᱦᱮᱱ, ᱢᱤᱫ ᱜᱷᱟᱹᱲᱤ ᱟᱵᱚ ᱥᱟᱱᱛᱟᱞ ᱡᱟᱹᱛ ᱞᱟᱹᱜᱤᱫ, ᱟᱵᱚ ᱟᱹᱫᱤᱵᱟᱹᱥᱤ ᱞᱟᱹᱜᱤᱫ, ᱟᱵᱚ ᱵᱚᱱ ᱱᱟᱦᱟᱪᱟᱨ ᱦᱚᱪᱚᱜ ᱠᱟᱱ, ᱚᱱᱟ ᱵᱤᱨᱩᱫᱽ ᱨᱮ ᱟᱵᱚ ᱜᱟᱯᱟ ᱱᱚᱣᱟ ᱵᱚᱱ ᱠᱟᱹᱢᱤ ᱢᱟ᱾ ᱛᱚ ᱤᱧ ᱟᱥᱤᱧ ᱫᱚᱦᱚᱭᱟ ᱟᱯᱮ ᱡᱟᱹᱨᱩᱲ ᱜᱮ ᱱᱤᱱᱟᱹᱜ ᱜᱟᱱ ᱠᱟᱛᱷᱟ ᱡᱟᱹᱨᱩᱲ ᱯᱮ ᱫᱚᱦᱚᱭᱟ, ᱟᱨ ᱟᱯᱮ ᱟᱵᱚ ᱡᱟᱹᱛ ᱞᱟᱹᱜᱤᱫ, ᱟᱵᱚᱣᱟᱜ ᱢᱟᱭᱟᱢ ᱞᱟᱹᱜᱤᱫ ᱟᱯᱮ ᱱᱤᱱᱟᱹᱜ ᱜᱟᱱ ᱫᱚᱯᱮ ᱠᱟᱹᱢᱤ ᱛᱟᱵᱚᱱᱟ᱾ ᱟᱫᱚ ᱡᱚᱛᱚ ᱠᱚ ᱡᱚᱦᱟᱨ᱾ ᱟᱨ ᱧᱮᱞ ᱠᱮᱫ ᱜᱮᱭᱟ ᱯᱮ, ᱯᱨᱤᱭᱚ ᱦᱮᱢᱵᱨᱚᱢ ᱪᱮᱫ ᱮ ᱢᱮᱱ ᱠᱮᱫ ᱛᱟᱵᱚᱱᱟ᱾ ᱟᱨ ᱚᱱᱟᱜᱮ ᱤᱧ ᱦᱚᱸ ᱟᱯᱮ ᱴᱷᱮᱱᱤᱧ ᱱᱮᱦᱚᱨᱚᱜ ᱛᱟᱵᱚᱱᱟ, ᱥᱟᱱᱟᱢ ᱡᱟᱦᱟᱸ ᱛᱤᱱᱟᱹᱜ ᱜᱮ ᱯᱷᱮᱥᱵᱩᱠ ᱠᱚ, ᱤᱭᱩᱴᱩᱵᱽ ᱠᱚ ᱢᱮᱱᱟᱜ ᱟᱠᱟᱫ ᱛᱟᱵᱚᱱᱟ, ᱯᱷᱮᱥᱵᱩᱠ ᱨᱮ ᱵᱮᱥᱤᱨ ᱵᱷᱟᱜᱽ ᱦᱚᱲ ᱜᱮ ᱯᱷᱮᱥᱵᱩᱠ ᱫᱚ ᱦᱟᱸᱜ ᱵᱚᱱ ᱪᱟᱞᱟᱣᱮᱫ ᱜᱮᱭᱟ, ᱤᱭᱩᱴᱩᱵᱽ ᱵᱟᱝ ᱨᱮᱦᱚᱸ ᱯᱷᱮᱥᱵᱩᱠ ᱫᱚ ᱮᱠᱟᱣᱩᱱᱴ ᱥᱮ ᱯᱨᱚᱯᱷᱟᱭᱤᱞ ᱫᱚ ᱦᱟᱸᱜ ᱢᱮᱱᱟᱜ ᱟᱠᱟᱫ ᱛᱟᱵᱚᱱ ᱜᱮᱭᱟ᱾ ᱟᱫᱚ ᱚᱱᱟᱜᱮ ᱤᱧ ᱦᱚᱸᱧ ᱱᱮᱦᱚᱨᱚᱜᱼᱟ ᱟᱯᱮ ᱠᱚᱴᱷᱮᱱ, ᱥᱟᱱᱟᱢ ᱦᱚᱲ ᱜᱮ, ᱟᱨ ᱚᱱᱠᱟ ᱚᱞ ᱠᱟᱛᱮᱫ ᱯᱳᱥᱴ ᱛᱟᱵᱚᱱ ᱯᱮ, ᱟᱨ ᱡᱟᱛᱮ ᱚᱱᱟ ᱵᱷᱟᱭᱨᱟᱞᱚᱜ ᱢᱟ ᱟᱨ ᱴᱮᱜᱽ ᱛᱟᱵᱚᱱ ᱯᱮ, ᱡᱟᱦᱟᱸ ᱛᱤᱱᱟᱹᱜ ᱯᱮ ᱫᱟᱲᱮᱭᱟᱜᱼᱟ ᱩᱱᱟᱹᱜ ᱜᱮ ᱥᱮᱭᱟᱨ ᱛᱟᱵᱚᱱ ᱯᱮ ᱱᱚᱣᱟ ᱵᱷᱤᱰᱤᱭᱳ ᱟᱨ ᱱᱚᱣᱟ ᱯᱳᱥᱴ, ᱡᱟᱛᱮ ᱩᱱᱠᱩ ᱚᱱᱟ ᱜᱚᱲᱚ ᱠᱚ ᱧᱟᱢ ᱢᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱟᱵᱚᱨᱮᱱ ᱡᱟᱦᱟᱸ ᱛᱤᱱᱟᱹᱜ ᱱᱩᱠᱩ ᱱᱮᱛᱟ ᱢᱚᱱᱛᱨᱤ ᱥᱮᱛᱟ ᱠᱚ ᱢᱮᱱᱟᱜ ᱠᱚᱣᱟ, ᱱᱩᱠᱩ ᱠᱚᱴᱷᱮᱱ ᱢᱟᱛᱚ ᱪᱮᱫ ᱦᱚᱸ ᱟᱵᱚ ᱦᱚᱸ ᱚᱱᱠᱟᱱᱟᱜ ᱩᱱᱠᱩᱣᱟᱜ ᱢᱚᱪᱟ ᱠᱷᱚᱱᱟᱜ ᱪᱮᱫ ᱦᱚᱸ ᱵᱟᱝᱵᱚᱱ ᱟᱸᱡᱚᱢᱮᱜᱼᱟ᱾ ᱟᱨ ᱩᱱᱠᱩ ᱠᱳᱱᱳ ᱜᱚᱲᱚ ᱥᱚᱯᱚᱦᱚᱫ ᱨᱮᱱᱟᱜ ᱥᱮ ᱪᱮᱫ ᱨᱮ ᱚᱱᱠᱟᱱᱟᱜ ᱠᱟᱛᱷᱟ ᱠᱚᱦᱚᱸ ᱵᱟᱝ ᱠᱚ ᱢᱮᱱᱮᱜᱼᱟ᱾ ᱟᱫᱚ ᱤᱧ ᱱᱚᱣᱟᱜᱤᱧ ᱩᱭᱦᱟᱹᱨ ᱪᱤᱱᱛᱟᱹᱭᱮᱜᱼᱟ ᱡᱮ ᱱᱚᱜᱼᱚ ᱱᱚᱝᱠᱟᱱ ᱦᱚᱲ ᱠᱚ ᱟᱵᱚ ᱵᱚᱱ ᱫᱚᱦᱚ ᱟᱠᱟᱫ ᱠᱚᱣᱟ, ᱱᱮᱛᱟ ᱢᱚᱱᱛᱨᱤ ᱠᱚ ᱢᱟᱨᱟᱝ ᱢᱟᱨᱟᱝ ᱪᱮᱭᱟᱨ ᱨᱮ ᱫᱩᱲᱩᱵ ᱞᱟᱹᱜᱤᱫ ᱛᱮ, ᱡᱟᱦᱟᱸ ᱫᱚ ᱟᱵᱚ ᱥᱟᱱᱛᱟᱲ ᱦᱚᱯᱚᱱ ᱱᱚᱜᱼᱚ ᱱᱚᱝᱠᱟ ᱱᱟᱦᱟᱪᱟᱨ ᱦᱩᱭᱩᱜ ᱠᱟᱱᱟ, ᱚᱲᱟᱜ ᱥᱮᱸᱜᱮᱞ ᱠᱚ ᱫᱷᱚᱨᱟᱣᱮᱫᱼᱟ, ᱞᱟᱜᱟᱭᱮᱫ ᱠᱚᱣᱟ ᱠᱚ, ᱫᱟᱞᱮᱫ ᱠᱚᱣᱟ, ᱛᱚᱞᱮᱫ ᱠᱚᱣᱟ ᱠᱚ, ᱮᱱᱛᱮ ᱨᱮᱦᱚᱸ ᱩᱱᱠᱩ ᱠᱚᱣᱟᱜ ᱢᱚᱪᱟ ᱠᱷᱚᱱᱟᱜ ᱢᱤᱫ ᱵᱟᱨ ᱠᱟᱛᱷᱟ ᱦᱚᱸ ᱵᱟᱝ ᱟᱸᱡᱚᱢᱚᱜ ᱠᱟᱱᱟ᱾ ᱱᱚᱜᱼᱚᱭ ᱦᱩᱭᱮᱱᱟ ᱯᱨᱟᱭ 6-7 ᱫᱤᱱ ᱫᱷᱚᱨᱮ ᱦᱩᱭᱩᱜ ᱠᱟᱱᱟ, ᱢᱮᱱᱠᱷᱟᱱ ᱩᱱᱠᱩ ᱠᱚᱣᱟᱜ ᱢᱚᱪᱟ ᱠᱷᱚᱱᱟᱜ ᱪᱮᱫ ᱦᱚᱸ ᱟᱵᱚ ᱵᱟᱵᱚᱱ ᱟᱸᱡᱚᱢᱮᱫᱼᱟ᱾ ᱛᱟᱦᱚᱞᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱚᱠᱟ ᱞᱮᱠᱟ ᱟᱵᱚ ᱥᱟᱱᱛᱟᱲ ᱢᱟᱹᱱᱢᱤᱭᱟᱜ ᱩᱭᱦᱟᱹᱨ ᱵᱷᱟᱵᱽᱱᱟ, ᱪᱤᱱᱛᱟᱹ ᱵᱷᱟᱵᱽᱱᱟ᱾ ᱟᱫᱚ ᱚᱱᱟᱜᱤᱧ ᱢᱮᱱᱟ, ᱱᱮᱛᱟ ᱢᱚᱱᱛᱨᱤ ᱥᱩᱠ ᱨᱮ ᱛᱟᱦᱮᱸ ᱞᱟᱹᱜᱤᱫ ᱛᱮ ᱟᱵᱚ ᱵᱚᱭᱦᱟ ᱵᱚᱭᱦᱟ ᱵᱚᱱ ᱠᱷᱟᱹᱯᱟᱹᱨᱤᱜ ᱠᱟᱱᱟ, ᱛᱟᱯᱟᱢ ᱠᱟᱱᱟ ᱵᱚᱱ, ᱟᱛᱳ ᱟᱛᱳ ᱦᱤᱸᱥᱟᱹ ᱥᱩᱭᱟᱹ ᱵᱚᱱ ᱫᱚᱦᱚᱭᱮᱫᱼᱟ, ᱡᱟᱛᱮ ᱩᱱᱠᱩ ᱥᱩᱠ ᱨᱮᱠᱚ ᱛᱟᱦᱮᱱ ᱢᱟ, ᱮᱥᱤ ᱚᱲᱟᱜ ᱨᱮᱠᱚ ᱛᱟᱦᱮᱱ ᱢᱟ, ᱢᱟᱨᱟᱝ ᱢᱟᱨᱟᱝ ᱵᱤᱞᱰᱤᱝ ᱠᱚ ᱛᱮᱭᱟᱨ ᱢᱟ, ᱦᱟᱥᱟ ᱡᱟᱭᱜᱟ ᱠᱚ ᱦᱟᱛᱟᱣ ᱡᱚᱝ ᱢᱟ᱾ ᱚᱱᱟ ᱞᱟᱹᱜᱤᱫ ᱛᱮ ᱟᱵᱚ ᱵᱚᱭᱦᱟ ᱵᱚᱭᱦᱟ ᱥᱮ ᱟᱛᱳ ᱨᱮ ᱠᱟᱹᱭᱡᱟᱹ ᱠᱷᱟᱹᱯᱟᱹᱨᱤ ᱵᱚᱱ ᱫᱚᱦᱚᱭᱮᱫᱼᱟ, ᱟᱨ ᱜᱚᱴᱟ ᱫᱤᱥᱚᱢ ᱫᱩᱱᱤᱭᱟᱹ ᱵᱚᱱ ᱫᱟᱬᱟᱱ ᱠᱟᱱᱟ, ᱡᱟᱛᱮ ᱩᱱᱠᱩ ᱥᱩᱠ ᱨᱮᱠᱚ ᱛᱟᱦᱮᱱ ᱞᱟᱹᱜᱤᱫ ᱢᱟ, ᱛᱟᱦᱮᱱ ᱢᱟᱠᱚ, ᱢᱮᱱᱠᱷᱟᱱ ᱟᱵᱚ ᱞᱟᱹᱜᱤᱫ ᱫᱚ ᱵᱟᱝ᱾ ᱛᱟᱦᱞᱮ ᱦᱚᱸᱜᱼᱚ ᱱᱟ ᱩᱭᱦᱟᱹᱨ ᱪᱤᱱᱛᱟᱹ ᱠᱚ ᱵᱷᱟᱜᱮ ᱪᱮᱦᱨᱟ ᱩᱭᱦᱟᱹᱨ ᱪᱤᱱᱛᱟᱹᱭ ᱛᱟᱵᱚᱱ ᱯᱮ, ᱟᱵᱚ ᱪᱮᱫ ᱵᱚᱱ ᱪᱤᱠᱟᱹᱭᱮᱫᱼᱟ, ᱪᱮᱫ ᱵᱚᱱ ᱠᱟᱹᱢᱤᱭᱮᱫᱼᱟ, ᱟᱨ ᱚᱠᱟ ᱞᱮᱠᱟ ᱩᱱᱠᱩ ᱟᱵᱚ ᱜᱚᱲᱚ ᱠᱚ ᱮᱢᱟ ᱵᱚᱱ ᱠᱟᱱᱟ, ᱟᱵᱚ ᱵᱚᱱ ᱴᱷᱤᱠᱟᱹ ᱫᱟᱲᱮᱭᱟᱜ ᱠᱟᱱ ᱜᱮᱭᱟ, ᱧᱮᱞᱮᱫ ᱜᱮᱭᱟ ᱵᱚᱱ᱾ ᱟᱨ ᱧᱮᱞᱚᱜ ᱠᱟᱱ ᱜᱮᱭᱟ ᱱᱚᱜᱼᱚᱭ, ᱟᱨ ᱡᱟᱹᱥᱛᱤ ᱠᱟᱛᱷᱟ ᱦᱟᱸᱜ ᱵᱮᱥᱤ ᱦᱚᱸ ᱵᱟᱹᱧ ᱢᱮᱱᱟ, ᱟᱫᱚ ᱱᱚᱜᱼᱚ ᱱᱟ ᱜᱮ ᱠᱟᱹᱴᱤᱡ ᱠᱷᱟᱨᱟᱯ ᱵᱩᱡᱷᱟᱹᱜ ᱠᱟᱱᱟ᱾ ᱱᱮᱛᱟ ᱢᱚᱱᱛᱨᱤ ᱟᱵᱚ ᱩᱱᱠᱩ ᱵᱚᱱ ᱛᱤᱸᱜᱩᱭᱮᱫ ᱠᱚᱣᱟ ᱡᱟᱛᱮ ᱟᱵᱚ ᱥᱟᱶ ᱨᱮᱠᱚ ᱛᱟᱦᱮᱱ ᱢᱟ ᱛᱤᱸᱜᱩᱱ ᱞᱟᱹᱜᱤᱫ ᱛᱮ, ᱢᱮᱱᱠᱷᱟᱱ ᱩᱱᱠᱩ ᱟᱵᱚ ᱞᱟᱹᱜᱤᱫ ᱪᱮᱫ ᱦᱚᱸ ᱵᱟᱝ ᱠᱚ ᱪᱤᱠᱟᱹᱭᱮᱫᱼᱟ᱾ ᱟᱫᱚ ᱡᱟᱹᱥᱛᱤ ᱠᱟᱛᱷᱟᱢ ᱢᱮᱱ ᱞᱮᱠᱷᱟᱱ ᱜᱮ ᱦᱟᱸᱜ ᱱᱤᱡᱮ ᱜᱮᱢ ᱠᱷᱟᱨᱟᱯᱚᱜᱼᱟ, ᱱᱤᱡᱮ ᱜᱮᱢ ᱵᱟᱹᱲᱤᱡᱚᱜᱼᱟ, ᱟᱨ ᱱᱤᱡᱮᱨᱟᱜ ᱠᱟᱛᱷᱟ ᱠᱚᱫᱚ ᱦᱚᱭᱛᱳ ᱦᱟᱸᱜ ᱡᱚᱞᱚᱱ ᱜᱮᱯᱮ ᱵᱩᱡᱷᱟᱹᱣᱟ ᱟᱹᱰᱤ ᱜᱟᱱ ᱦᱚᱲ ᱜᱮ ᱦᱟᱸᱜ᱾ ᱟᱫᱚ ᱱᱚᱣᱟ ᱜᱮ ᱥᱟᱹᱨᱤ ᱠᱟᱛᱷᱟ ᱠᱟᱱᱟ, ᱱᱚᱣᱟ ᱜᱮ ᱵᱟᱥᱛᱚᱵ ᱠᱟᱛᱷᱟ ᱠᱟᱱᱟ᱾ ᱟᱵᱚ ᱵᱚᱱ ᱛᱟᱯᱟᱢ ᱠᱟᱱᱟ, ᱠᱟᱹᱭᱡᱟᱹ ᱠᱷᱟᱹᱯᱟᱹᱨᱤᱜ ᱠᱟᱱᱟ ᱵᱚᱱ, ᱡᱟᱛᱮ ᱩᱱᱠᱩ ᱱᱮᱛᱟ ᱢᱚᱱᱛᱨᱤ ᱥᱩᱠ ᱨᱮᱠᱚ ᱛᱟᱦᱮᱱ ᱢᱟ, ᱱᱤᱨᱟᱹᱭ ᱨᱮ ᱱᱟᱯᱟᱭ ᱛᱮᱠᱚ ᱛᱟᱦᱮᱱ ᱢᱟ᱾ ᱢᱮᱱᱠᱷᱟᱱ ᱟᱵᱚ ᱟᱵᱚᱣᱟᱜ ᱫᱚ ᱵᱟᱵᱚᱱ ᱩᱭᱦᱟᱹᱨᱟ, ᱡᱟᱛᱮ ᱟᱵᱚ ᱪᱮᱫ ᱞᱮᱠᱟᱛᱮ ᱱᱟᱯᱟᱭ ᱵᱚᱱ ᱛᱟᱦᱮᱱᱟ, ᱪᱮᱫ ᱞᱮᱠᱟᱛᱮ ᱡᱤᱭᱚᱱ ᱵᱚᱱ ᱠᱷᱟᱸᱰᱟᱣᱟ, ᱚᱱᱟ ᱟᱵᱚ ᱫᱚᱵᱚᱱ ᱩᱭᱦᱟᱹᱨᱮᱜᱼᱟ, ᱡᱟᱛᱮ ᱩᱱᱠᱩ ᱱᱟᱯᱟᱭ ᱠᱚ ᱛᱟᱦᱮᱱ ᱢᱟ, ᱚᱱᱟ ᱞᱟᱹᱜᱤᱫ ᱛᱮ ᱜᱚᱴᱟ ᱫᱤᱥᱚᱢ ᱫᱩᱱᱤᱭᱟᱹ ᱵᱚᱱ ᱫᱟᱬᱟᱱᱟ, ᱟᱵᱚᱣᱟᱜ ᱡᱟᱦᱟᱸ ᱛᱤᱱᱟᱹᱜ ᱴᱟᱠᱟ ᱯᱩᱭᱥᱟᱹ ᱢᱮᱱᱟᱜᱼᱟ ᱡᱷᱚᱛᱚ ᱠᱷᱚᱨᱚᱪ ᱠᱟᱛᱮ ᱨᱮᱦᱚᱸ ᱩᱱᱠᱩ ᱞᱟᱹᱜᱤᱫ ᱛᱮ ᱟᱵᱚ ᱵᱚᱱ ᱞᱟᱹᱲᱦᱟᱹᱭᱮᱜᱼᱟ, ᱡᱟᱛᱮ ᱩᱱᱠᱩ ᱥᱩᱠ ᱨᱮᱠᱚ ᱛᱟᱦᱮᱱ ᱢᱟ᱾ ᱱᱚᱜᱼᱚ ᱱᱟ ᱜᱮ ᱟᱵᱚᱱᱟᱜ ᱩᱭᱦᱟᱹᱨ ᱛᱟᱵᱚᱱ, ᱟᱨ ᱱᱚᱜᱼᱚ ᱱᱟ ᱩᱭᱦᱟᱹᱨ ᱠᱚ ᱠᱟᱹᱴᱤᱡ ᱵᱚᱫᱚᱞ ᱛᱟᱵᱚᱱ ᱯᱮ᱾ ᱟᱨ ᱱᱚᱣᱟ ᱵᱷᱤᱰᱤᱭᱳ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ, ᱟᱨ ᱡᱟᱦᱟᱸ ᱞᱮᱠᱟ ᱚᱱᱠᱟ ᱢᱮᱱ ᱠᱮᱫ ᱫᱚ, ᱟᱨ ᱚᱱᱠᱟ ᱚᱞ ᱠᱟᱛᱮ ᱯᱳᱥᱴ ᱛᱟᱵᱚᱱ ᱯᱮ᱾ ᱟᱨ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ ᱟᱯᱮ᱾ ᱟᱨ ᱡᱟᱦᱟᱸ ᱠᱚ ᱠᱟᱛᱷᱟ ᱠᱚ ᱨᱚᱲ ᱮᱱᱟ ᱟᱨ ᱡᱟᱦᱟᱸ ᱠᱚᱯᱮ ᱠᱩᱥᱤᱭᱟᱜ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱟᱯᱮᱭᱟᱜ ᱚᱯᱤᱱᱤᱭᱚᱱ ᱠᱚᱦᱚᱸ ᱠᱟᱹᱴᱤᱡ ᱞᱟᱹᱭ ᱛᱟᱵᱚᱱ ᱯᱮ, ᱴᱷᱤᱠ ᱜᱮᱭᱟ ᱛᱟᱵᱚᱱ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾